ᱥᱩᱨ ᱨᱮᱭᱟᱜ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱸᱥ ᱟᱨ ᱥᱮᱨᱢᱟ ᱦᱟᱸᱥ᱾ ᱧᱩᱛᱩᱢ ᱛᱟᱭ ᱦᱤᱲᱟᱱ ᱢᱚᱡᱽ, ᱚᱛ ᱨᱮ ᱟᱸᱥ ᱟᱨ ᱥᱮᱨᱢᱟ ᱦᱟᱸᱥ᱾ ᱡᱤᱥᱩ ᱨᱮᱭᱟᱜ ᱧᱩᱛᱩᱢ ᱡᱟᱣᱜᱮ ᱯᱷᱤᱨᱤ ᱠᱟᱱᱟ ᱢᱩᱦᱤᱢ ᱨᱮ᱾ ᱠᱷᱟᱹᱛᱤᱨ ᱟᱣᱴᱟᱱ ᱵᱤᱰᱟᱹᱣ ᱞᱮᱱ ᱨᱮ, ᱠᱚᱭ ᱢᱮ ᱩᱱᱤ ᱧᱩᱛᱩᱢ ᱛᱮ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱸᱥ ᱟᱨ ᱥᱮᱨᱢᱟ ᱦᱟᱸᱥ᱾ ᱧᱩᱛᱩᱢ ᱛᱟᱭ ᱦᱤᱲᱟᱱ ᱢᱚᱡᱽ, ᱚᱛ ᱨᱮ ᱟᱸᱥ ᱟᱨ ᱥᱮᱨᱢᱟ ᱦᱟᱸᱥ᱾ ᱡᱤᱥᱩ ᱨᱮᱭᱟᱜ ᱫᱩᱞᱟᱹᱲ ᱧᱩᱛᱩᱢ, ᱢᱚᱱ ᱜᱮ ᱨᱟᱹᱥᱠᱟᱹ ᱛᱮ ᱪᱟᱯᱮ᱾ ᱫᱩᱠ ᱟᱨ ᱰᱟᱹᱱᱰᱤ ᱚᱴᱟᱝᱚᱜᱼᱟ, ᱥᱟᱶᱛᱮ ᱟᱡ ᱢᱮᱱᱟᱭ ᱜᱮᱭᱟ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱸᱥ ᱟᱨ ᱥᱮᱨᱢᱟ ᱦᱟᱸᱥ᱾ ᱧᱩᱛᱩᱢ ᱛᱟᱭ ᱦᱤᱲᱟᱱ ᱢᱚᱡᱽ, ᱚᱛ ᱨᱮ ᱟᱸᱥ ᱟᱨ ᱥᱮᱨᱢᱟ ᱦᱟᱸᱥ᱾ ᱡᱤᱥᱩ ᱧᱩᱛᱩᱢ ᱫᱚᱦᱟᱭᱟ ᱢᱮ, ᱡᱤᱥᱩ ᱥᱟᱱᱟᱢ ᱠᱚ ᱡᱚᱦᱟᱨ᱾ ᱛᱮᱦᱮᱧ ᱟᱵᱚ ᱱᱚᱣᱟ ᱠᱚ ᱚᱠᱛᱮ ᱨᱮ ᱟᱹᱰᱤ ᱢᱩᱦᱤᱢ ᱨᱮ ᱥᱮ ᱟᱹᱰᱤ ᱵᱷᱟᱵᱽᱱᱟ ᱨᱮ ᱢᱮᱱᱟᱜ ᱵᱚᱱᱟ, ᱟᱹᱰᱤ ᱟᱸᱫᱮ ᱥᱟᱞᱟᱨᱮ᱾ ᱟᱨ ᱟᱥᱚᱠᱟᱭᱛᱮ ᱱᱚᱣᱟ ᱠᱳᱨᱳᱱᱟ ᱵᱷᱟᱭᱨᱟᱥ ᱤᱭᱟᱹᱛᱮ᱾ ᱟᱫᱚ ᱚᱱᱟ ᱠᱷᱚᱱ ᱞᱟᱹᱜᱤᱫ ᱜᱮ ᱤᱥᱚᱨᱟᱜ ᱠᱟᱛᱷᱟ ᱠᱷᱚᱱ ᱢᱤᱫ ᱜᱷᱟᱹᱲᱤ ᱵᱚᱱ ᱟᱸᱡᱚᱢᱟ᱾ ᱟᱨ ᱚᱱᱟ ᱫᱚ ᱢᱟᱨᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 4ᱟᱜ ᱦᱟᱹᱴᱤᱧ ᱟᱨ 35ᱟᱜ ᱟᱭᱮᱛ ᱠᱷᱚᱱ 41ᱟᱜ ᱟᱭᱮᱛ ᱦᱟᱹᱵᱤᱡ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ, 4ᱟᱜ ᱦᱟᱹᱴᱤᱧ, 35 ᱟᱭᱮᱛ ᱠᱷᱚᱱ 41ᱟᱜ ᱟᱭᱮᱛ ᱦᱟᱹᱵᱤᱡ᱾ ᱡᱤᱥᱩ ᱵᱤᱨ ᱵᱟᱶ ᱦᱚᱭᱮ ᱛᱷᱤᱨ ᱚᱪᱚᱭᱮᱫ᱾ ᱮᱱ ᱦᱤᱞᱳᱜ ᱟᱹᱭᱩᱵ ᱮᱱ ᱠᱷᱟᱱ ᱮ ᱢᱮᱛᱟᱫ ᱠᱚᱣᱟ, "ᱫᱮᱞᱟ ᱵᱚᱱ ᱚᱱ ᱯᱟᱨᱚᱢ ᱛᱮᱵᱚᱱ ᱪᱟᱞᱟᱜᱼᱟ᱾" ᱟᱫᱚ ᱩᱱᱠᱩ ᱜᱟᱫᱮᱞ ᱦᱚᱲ ᱠᱚ ᱵᱟᱹᱜᱤᱭᱟᱫ ᱠᱚᱣᱟ ᱟᱨ ᱞᱟᱹᱣᱠᱟᱹ ᱨᱮ ᱪᱮᱫ ᱞᱮᱠᱟᱭ ᱛᱟᱦᱮᱸ ᱠᱟᱱ, ᱮᱱᱠᱟ ᱜᱮᱠᱚ ᱤᱫᱤ ᱛᱚᱨᱟ ᱠᱮᱫᱮᱭᱟ᱾ ᱟᱨ ᱮᱴᱟᱜ ᱞᱟᱹᱣᱠᱟᱹ ᱠᱚ ᱦᱚᱸ ᱩᱱᱤ ᱥᱟᱶᱛᱮ ᱛᱟᱦᱮᱸ ᱠᱟᱱᱟ᱾ ᱠᱷᱟᱱ ᱟᱹᱰᱤ ᱢᱟᱨᱟᱝ ᱵᱤᱨ ᱵᱟᱶ ᱦᱮᱡ ᱮᱱᱟ ᱟᱨ ᱰᱷᱮᱣ ᱠᱚᱫᱚ ᱞᱟᱹᱣᱠᱟᱹ ᱨᱮ ᱱᱩᱱᱟᱹᱜ ᱟᱸᱴ ᱪᱷᱤᱞᱠᱟᱹᱣ ᱵᱚᱞᱚᱜ ᱠᱟᱱ ᱛᱟᱦᱮᱸ ᱠᱟᱱᱟ ᱡᱮ ᱞᱟᱹᱣᱠᱟᱹ ᱫᱚ ᱱᱮ ᱵᱟᱝ ᱫᱟᱜ ᱛᱮ ᱯᱮᱨᱮᱡᱚᱜ᱾ ᱢᱮᱱᱠᱷᱟᱱ ᱩᱱᱤ ᱫᱚ ᱯᱟᱹᱪᱷᱞᱟᱹ ᱨᱮ ᱛᱟᱹᱠᱤᱭᱟᱹ ᱨᱮᱭ ᱡᱟᱹᱯᱤᱫ ᱟᱠᱟᱫ ᱛᱟᱦᱮᱸ ᱠᱟᱱᱟ᱾ ᱠᱷᱟᱱ ᱜᱮ ᱵᱮᱨᱮᱫ ᱠᱮᱫᱮ ᱛᱮᱠᱚ ᱢᱮᱛᱟ ᱫᱮᱭᱟ, "ᱦᱮᱸᱫᱟ ᱜᱩᱨᱩ, ᱟᱵᱚ ᱵᱚ ᱡᱚᱥᱟᱜ ᱠᱟᱱ ᱫᱚ ᱵᱟᱢ ᱦᱮᱛᱟᱣᱟᱜ ᱠᱟᱱᱟ?" ᱟᱫᱚᱭ ᱵᱮᱨᱮᱫ ᱮᱱᱟ ᱟᱨ ᱦᱚᱭᱮ ᱫᱷᱚᱢᱠᱟᱣ ᱠᱮᱫᱟ ᱟᱨ ᱫᱚᱨᱭᱟᱣᱮ ᱢᱮᱛᱟᱫᱼᱟ, "ᱦᱟᱯᱮᱜ ᱢᱮ, ᱛᱷᱤᱨᱚᱜ ᱢᱮ᱾" ᱠᱷᱟᱱ ᱜᱮ ᱦᱚᱭ ᱫᱚ ᱛᱷᱤᱨ ᱮᱱᱟ ᱟᱨ ᱰᱮᱞ ᱰᱮᱞ ᱱᱤᱡᱷᱩᱢ ᱮᱱᱟ᱾ ᱟᱫᱚᱭ ᱢᱮᱛᱟᱫ ᱠᱚᱣᱟ, "ᱪᱤᱠᱟᱹᱛᱮ ᱱᱚᱝᱠᱟ ᱫᱚᱯᱮ ᱰᱩᱨᱩᱠᱤᱭᱟᱹᱣᱟ? ᱪᱤᱠᱟᱹᱛᱮ ᱵᱤᱥᱣᱟᱹᱥ ᱫᱚ ᱵᱟᱹᱱᱩᱜ ᱛᱟᱯᱮᱭᱟ?" ᱟᱨ ᱟᱹᱰᱤ ᱵᱟᱹᱲᱤᱡ ᱵᱚᱛᱚᱨ ᱠᱚ ᱵᱚᱛᱚᱨ ᱮᱱᱟ ᱟᱨ ᱠᱚ ᱢᱮᱯᱮᱢ ᱮᱱᱟ, "ᱚᱠᱚᱭ ᱮᱸᱰᱮᱠᱷᱟᱱ ᱱᱩᱭ ᱫᱚ? ᱮᱱᱛᱮ ᱦᱚᱭ ᱦᱚᱸ ᱦᱚᱭ ᱟᱨ ᱫᱚᱨᱭᱟᱣ ᱦᱚᱸ ᱫᱚᱨᱭᱟᱣ ᱠᱤᱱ ᱵᱟᱛᱟᱣᱮᱫ ᱛᱟᱭᱟ᱾ ᱱᱚᱣᱟ ᱫᱚ ᱯᱨᱚᱵᱷᱩ ᱭᱤᱥᱩ ᱢᱟᱹᱥᱤᱭᱟᱜ ᱵᱷᱟᱹᱜᱤ ᱥᱚᱢᱵᱟᱫ ᱠᱟᱱᱟ᱾ ᱫᱮᱞᱟ ᱢᱤᱫ ᱜᱷᱟᱹᱲᱤ ᱱᱚᱣᱟ ᱵᱟᱵᱚᱛ ᱵᱚᱱ ᱦᱩᱫᱤᱥ ᱜᱟᱱᱰᱚᱱ ᱵᱟᱲᱟᱭᱟ᱾ ᱢᱤᱫᱴᱮᱱ ᱜᱷᱚᱴᱚᱱᱟᱧ ᱞᱟᱹᱭ ᱟᱵᱚᱱᱟ, ᱥᱟᱹᱨᱤ ᱠᱟᱛᱷᱟ ᱠᱟᱱᱟ᱾ ᱢᱮᱠᱥᱤᱠᱳ ᱰᱟᱜᱽᱨᱟᱦᱟ ᱨᱮ ᱢᱤᱫ ᱫᱚᱢ ᱜᱟᱹᱠᱷᱩᱲ ᱠᱟᱹᱨᱤᱜᱚᱞ ᱠᱚᱣᱟᱜ ᱪᱤᱛᱟᱹᱨ ᱵᱮᱱᱟᱣ ᱦᱟᱯᱟᱨᱟᱣ ᱦᱩᱭ ᱞᱮᱱᱟ᱾ ᱱᱚᱣᱟ ᱦᱟᱯᱟᱨᱟᱣ ᱨᱮ ᱟᱹᱰᱤ ᱩᱛᱟᱹᱨ ᱠᱟᱹᱨᱤᱜᱚᱞ ᱥᱮᱞᱮᱫᱚᱜ ᱞᱟᱹᱜᱤᱫ ᱠᱚ ᱥᱮᱴᱮᱨ ᱮᱱᱟ᱾ ᱟᱨ ᱱᱚᱣᱟ ᱪᱤᱛᱟᱹᱨ ᱦᱟᱯᱟᱨᱟᱣ ᱨᱮᱭᱟᱜ ᱥᱤᱨᱥᱚᱠ ᱥᱮ ᱵᱤᱥᱚᱭ ᱫᱚ ᱛᱟᱦᱮᱸ ᱠᱟᱱᱟ ᱥᱟᱹᱨᱤ ᱥᱩᱞᱩᱠ᱾ ᱱᱚᱣᱟ ᱵᱤᱥᱚᱭ ᱨᱮ ᱪᱤᱛᱟᱹᱨ ᱵᱮᱱᱟᱣ ᱫᱚ ᱠᱟᱹᱨᱤᱜᱚᱞ ᱠᱚ ᱞᱟᱹᱜᱤᱫ ᱟᱹᱰᱤ ᱢᱟᱨᱟᱝ ᱟᱱᱟᱴ ᱛᱟᱦᱮᱸ ᱠᱟᱱᱟ᱾ ᱮᱱᱛᱮ ᱚᱱᱟ ᱥᱟᱹᱨᱤ ᱥᱩᱞᱩᱠ ᱟᱠᱚᱣᱟᱜ ᱚᱱᱟ ᱪᱤᱛᱟᱹᱨ ᱵᱮᱱᱟᱣ ᱛᱮ ᱩᱫᱩᱜ ᱫᱚ ᱥᱟᱹᱨᱤᱜᱮ ᱟᱱᱟᱴ ᱠᱟᱹᱢᱤ ᱜᱮ ᱛᱟᱦᱮᱸ ᱠᱟᱱᱟ᱾ ᱚᱱᱟ ᱤᱭᱟᱹᱛᱮ ᱰᱷᱮᱨ ᱠᱟᱭᱛᱮ ᱠᱟᱹᱨᱤᱜᱚᱞ ᱫᱚ ᱱᱚᱣᱟ ᱦᱟᱯᱟᱨᱟᱣ ᱨᱮ ᱥᱮᱞᱮᱫᱚᱜ ᱠᱷᱚᱱ ᱞᱟᱦᱟ ᱨᱮᱜᱮ ᱠᱚ ᱯᱟᱹᱪ ᱨᱩᱣᱟᱹᱲ ᱮᱱᱟ᱾ ᱦᱟᱯᱟᱨᱟᱣ ᱨᱮ ᱢᱚᱴᱷᱮ ᱵᱟᱨᱭᱟ ᱠᱟᱹᱨᱤᱜᱚᱞ ᱠᱤᱱ ᱥᱟᱨᱮᱡ ᱛᱟᱦᱮᱸᱭᱮᱱᱟ᱾ ᱱᱩᱠᱤᱱ ᱢᱩᱫᱽᱨᱮ ᱯᱟᱹᱦᱤᱞᱤᱡ ᱠᱟᱹᱨᱤᱜᱚᱞ ᱫᱚ ᱟᱹᱰᱤ ᱢᱚᱡᱽ ᱯᱩᱠᱷᱨᱤ ᱨᱮ ᱛᱷᱤᱨ ᱟᱠᱟᱱ ᱫᱟᱜ ᱨᱮ ᱦᱩᱰᱤᱧ ᱢᱟᱪᱷᱟ ᱞᱟᱹᱣᱠᱟᱹ ᱵᱟᱹᱭ ᱵᱟᱹᱭᱛᱮ ᱪᱟᱞᱟᱜ ᱠᱟᱱ ᱞᱮᱠᱟᱭ ᱵᱮᱱᱟᱣ ᱠᱮᱫᱟ᱾ ᱟᱨ ᱪᱤᱛᱟᱹᱨ ᱨᱮᱭᱟᱜ ᱯᱨᱤᱥᱴ ᱵᱷᱩᱢᱤ ᱥᱮ ᱚᱠᱟ ᱵᱷᱤᱛ ᱠᱟᱱ ᱫᱚ ᱩᱱᱤ ᱫᱚ ᱮᱠᱟᱞ ᱥᱟᱯᱷᱟ ᱥᱮᱨᱢᱟᱭ ᱵᱮᱱᱟᱣ ᱠᱮᱫᱟ᱾ ᱢᱮᱱᱠᱷᱟᱱ ᱫᱚᱥᱟᱨᱤᱡ ᱠᱟᱹᱨᱤᱜᱚᱞᱟᱜ ᱦᱩᱫᱤᱥ ᱫᱚ ᱛᱷᱚᱲᱟ ᱡᱩᱫᱟᱹ ᱜᱮ ᱛᱟᱦᱮᱸ ᱠᱟᱱ ᱛᱟᱭᱟ᱾ ᱩᱱᱤ ᱫᱚ ᱥᱚᱠᱚᱡᱚᱜ ᱠᱟᱱ ᱡᱟᱞᱟᱯᱩᱨᱤ ᱨᱮᱭᱟᱜ ᱫᱟᱜ ᱛᱮ ᱛᱟᱹᱠᱤᱡᱚᱜ ᱠᱟᱱ ᱫᱷᱤᱨᱤ ᱪᱟᱹᱴᱟᱹᱭᱱᱤᱭᱮ ᱵᱮᱱᱟᱣ ᱠᱮᱫᱟ ᱟᱨ ᱚᱱᱟ ᱪᱤᱛᱟᱹᱨ ᱨᱮᱭᱟᱜ ᱯᱨᱤᱥᱴ ᱵᱷᱩᱢᱤ ᱥᱮ ᱵᱷᱤᱛ ᱨᱮ ᱫᱚ ᱠᱟᱲᱟᱝ ᱠᱟᱲᱟᱝ ᱟᱢᱵᱟᱥ ᱧᱩᱛ ᱨᱮ ᱦᱮᱸᱫᱮ ᱨᱤᱢᱤᱞ ᱵᱷᱟᱱᱰᱩ ᱞᱮᱠᱟ ᱚᱴᱟᱝᱚᱜ ᱠᱟᱱ ᱞᱮᱠᱟᱭ ᱵᱮᱱᱟᱣ ᱠᱮᱫᱟ᱾ ᱠᱟᱹᱨᱤᱜᱚᱞ ᱫᱚ ᱡᱟᱞᱟᱯᱩᱨᱤ ᱨᱮᱭᱟᱜ ᱥᱚᱠᱚᱡᱚᱜ ᱠᱟᱱ ᱫᱟᱜ ᱛᱟᱞᱟᱨᱮ ᱡᱟᱞᱟᱯᱩᱨᱤ ᱰᱷᱤᱯ ᱨᱮᱭᱟᱜ ᱵᱟᱨᱭᱟ ᱫᱷᱤᱨᱤ ᱪᱟᱹᱴᱟᱹᱭᱱᱤ ᱛᱟᱞᱟᱨᱮ ᱮᱠᱟᱞ ᱥᱩᱞᱩᱠ ᱥᱟᱞᱟᱜ ᱫᱩᱲᱩᱵ ᱛᱷᱤᱨ ᱟᱠᱟᱱ ᱡᱟᱹᱯᱤᱫ ᱟᱠᱟᱫ ᱢᱤᱫᱴᱮᱱ ᱦᱩᱰᱤᱧ ᱢᱟᱪᱷᱟ ᱪᱮᱬᱮᱭᱮ ᱵᱮᱱᱟᱣ ᱠᱮᱫᱮᱭᱟ᱾ ᱱᱚᱝᱠᱟ ᱟᱹᱭᱠᱟᱹᱜ ᱠᱟᱱᱟ ᱵᱟᱝᱢᱟ ᱪᱮᱬᱮ ᱫᱚ ᱵᱩᱡᱽ ᱜᱮ ᱵᱟᱭ ᱧᱟᱢ ᱮᱫᱟ ᱟᱡ ᱞᱟᱦᱟ ᱛᱟᱭᱚᱢ ᱪᱮᱫ ᱦᱩᱭᱩᱜ ᱠᱟᱱᱟ ᱢᱮᱱᱛᱮ, ᱥᱮ ᱡᱟᱦᱟᱱᱟᱜ ᱵᱷᱟᱵᱽᱱᱟ ᱵᱟᱹᱱᱩᱜ ᱛᱟᱭᱟ ᱪᱮᱫ ᱦᱩᱭᱩᱜ ᱠᱟᱱᱟ ᱢᱮᱱᱛᱮ᱾ ᱟᱨ ᱱᱚᱣᱟ ᱦᱟᱯᱟᱨᱟᱣ ᱨᱮ ᱱᱩᱭ ᱯᱟᱹᱦᱤᱞᱤᱡ ᱠᱟᱹᱨᱤᱜᱚᱞ ᱫᱚ ᱵᱟᱝ, ᱵᱤᱪᱠᱚᱢ ᱱᱩᱭ ᱫᱚᱥᱟᱨᱤᱡ ᱠᱟᱹᱨᱤᱜᱚᱞ ᱜᱮ ᱚᱱᱟ ᱯᱟᱹᱦᱤᱞ ᱥᱤᱯᱚᱨᱟ ᱫᱚᱭ ᱧᱟᱢ ᱠᱮᱫᱟ ᱥᱮᱠᱚ ᱪᱟᱞ ᱟᱫᱮᱭᱟ᱾ ᱟᱨ ᱱᱚᱣᱟ ᱤᱭᱟᱹᱛᱮ ᱩᱱᱤᱜᱮ ᱥᱟᱹᱨᱤ ᱥᱩᱞᱩᱠ ᱨᱮᱭᱟᱜ ᱚᱱᱟ ᱟᱭᱟᱜ ᱪᱤᱛᱟᱹᱨ ᱨᱮ ᱩᱫᱩᱜ ᱠᱮᱫᱟ ᱡᱮ ᱩᱱᱟᱹᱜ ᱫᱟᱜ ᱠᱚ ᱰᱷᱮᱣ ᱛᱟᱞᱟ ᱨᱮᱦᱚᱸ, ᱩᱱᱟᱹᱜ ᱥᱮᱨᱢᱟ ᱨᱮ ᱚᱱᱟ ᱦᱮᱸᱫᱮ ᱨᱤᱢᱤᱞ ᱚᱴᱟᱝ ᱵᱟᱲᱟᱭ ᱠᱟᱱ ᱨᱮᱦᱚᱸ, ᱟᱨ ᱩᱱᱤ ᱠᱟᱹᱴᱤᱡ ᱪᱮᱬᱮ ᱫᱚ ᱟᱹᱰᱤ ᱥᱩᱞᱩᱠ ᱛᱮ ᱫᱩᱲᱩᱵ ᱟᱠᱟᱱᱮ ᱵᱮᱱᱟᱣ ᱥᱚᱫᱚᱨ ᱠᱮᱫᱟ᱾ ᱚᱱᱟᱛᱮ ᱩᱱᱤ ᱫᱚᱥᱟᱨᱤᱡ ᱠᱟᱹᱨᱤᱜᱚᱞ ᱜᱮ ᱯᱟᱹᱦᱤᱞ ᱥᱤᱯᱚᱨᱟ ᱫᱚᱠᱚ ᱮᱢᱟᱫᱮᱭᱟ᱾ ᱤᱧᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱥᱟᱱᱟᱢ ᱠᱚ, ᱛᱤᱨᱮ ᱵᱷᱟᱹᱜᱤ ᱥᱚᱢᱵᱟᱫᱟᱜ ᱯᱟᱴ ᱛᱮᱦᱮᱧ ᱵᱚ ᱧᱮᱞᱮᱫ ᱠᱟᱱᱟ᱾ ᱟᱨ ᱚᱱᱟ ᱫᱚ ᱱᱚᱝᱠᱟ ᱞᱮᱠᱟ, ᱢᱤᱫ ᱫᱷᱟᱣ ᱟᱹᱭᱩᱵ ᱵᱮᱞᱟ ᱡᱤᱥᱩ ᱢᱟᱹᱥᱤ ᱩᱱᱤ ᱨᱮᱱ ᱪᱮᱞᱟ ᱠᱚ ᱜᱟᱹᱞᱤᱞ ᱨᱮᱭᱟᱜ ᱡᱚᱞᱟ ᱠᱚ ᱯᱟᱨᱚᱢᱮᱫ ᱛᱟᱦᱮᱸ ᱠᱟᱱᱟ᱾ ᱟᱨ ᱟᱪᱠᱟ ᱜᱮ ᱟᱹᱰᱤ ᱵᱟᱹᱲᱤᱡ ᱵᱤᱨᱵᱟᱶ ᱦᱮᱡ ᱮᱱᱟ᱾ ᱰᱷᱮᱣ ᱠᱚᱛᱮ ᱞᱟᱹᱣᱠᱟᱹ ᱛᱮ ᱪᱷᱤᱞᱠᱟᱹᱣ ᱵᱚᱞᱚᱜ ᱠᱟᱱ ᱛᱟᱦᱮᱸ ᱠᱟᱱᱟ᱾ ᱟᱨ ᱞᱟᱹᱣᱠᱟᱹ ᱫᱚ ᱫᱟᱜ ᱛᱮ ᱯᱮᱨᱮᱡᱚᱜ ᱠᱟᱱ ᱛᱟᱦᱮᱱᱟ᱾ ᱢᱮᱱᱠᱷᱟᱱ ᱡᱤᱥᱩ ᱫᱚ ᱚᱱᱟ ᱞᱟᱹᱣᱠᱟᱹ ᱨᱮᱭᱟᱜ ᱯᱤᱪᱷᱞᱟᱹ ᱛᱟᱹᱠᱤᱭᱟᱹ ᱨᱮᱭᱮ ᱡᱟᱹᱯᱤᱫ ᱟᱠᱟᱫ ᱛᱟᱦᱮᱸ ᱠᱟᱱᱟ᱾ ᱠᱷᱟᱱ ᱜᱮ ᱪᱮᱞᱟ ᱫᱚ ᱵᱮᱨᱮᱫ ᱠᱮᱫᱮ ᱛᱮᱠᱚ ᱢᱮᱛᱟᱭ ᱠᱟᱱᱟ, "ᱦᱮᱸᱫᱟ ᱜᱩᱨᱩ, ᱟᱵᱚ ᱵᱚ ᱡᱚᱥᱟᱜ ᱠᱟᱱ ᱫᱚ ᱵᱟᱢ ᱦᱮᱛᱟᱣᱟᱜ ᱠᱟᱱᱟ?" ᱪᱮᱞᱟ ᱠᱚᱠᱚ ᱚᱱᱠᱟᱣ ᱫᱮᱭᱟ ᱵᱮᱨᱮᱫ ᱠᱟᱛᱮ, "ᱟᱵᱚ ᱵᱚ ᱡᱚᱥᱟᱜ ᱠᱟᱢ ᱫᱚ ᱵᱟᱢ ᱦᱮᱛᱟᱣᱟᱜ ᱠᱟᱱᱟ᱾" ᱡᱤᱥᱩ ᱢᱟᱹᱥᱤ ᱫᱚᱭ ᱵᱮᱨᱮᱫ ᱮᱱᱟ ᱟᱨ ᱦᱚᱭᱮ ᱫᱷᱚᱢᱠᱟᱣ ᱠᱮᱫᱟ ᱟᱨ ᱫᱚᱨᱭᱟᱣᱮ ᱢᱮᱛᱟᱜᱼᱟ, "ᱦᱟᱯᱮᱜ ᱢᱮ ᱟᱨ ᱛᱷᱤᱨ ᱠᱚᱜ ᱢᱮ᱾" ᱠᱷᱟᱱ ᱜᱮ ᱛᱷᱤᱨ ᱮᱱᱟ ᱟᱨ ᱰᱮᱞ ᱱᱤᱡᱷᱩᱢ ᱮᱱᱟ᱾ ᱟᱫᱚᱭ ᱢᱮᱛᱟᱫ ᱠᱚᱣᱟ, "ᱪᱤᱠᱟᱹᱛᱮ ᱱᱚᱝᱠᱟ ᱫᱚᱯᱮ ᱰᱩᱨᱩᱠᱤᱭᱟᱹ ᱟᱠᱟᱱᱟ? ᱪᱤᱠᱟᱹᱛᱮ ᱵᱤᱥᱣᱟᱹᱥ ᱫᱚ ᱵᱟᱹᱱᱩᱜ ᱛᱟᱯᱮᱭᱟ?" ᱱᱚᱣᱟ ᱜᱷᱚᱴᱱᱟ ᱛᱮ ᱯᱨᱚᱵᱷᱩ ᱡᱤᱥᱩ ᱢᱟᱹᱥᱤ ᱫᱚ ᱱᱚᱣᱟ ᱪᱮᱫ ᱟᱵᱚᱱ ᱠᱟᱱᱟ ᱡᱮ ᱟᱵᱚᱣᱟᱜ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱠᱚᱥᱴᱚ, ᱢᱩᱥᱠᱤᱞᱟᱜ ᱥᱮ ᱢᱩᱦᱤᱢ ᱨᱮ ᱥᱮᱵᱚᱱ ᱟᱸᱫᱮ ᱥᱟᱞᱮᱜ ᱠᱟᱱ ᱨᱮ, ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱨᱮᱭᱟᱜ ᱵᱤᱨᱵᱟᱶ, ᱢᱩᱥᱠᱤᱞᱟᱜ ᱨᱮᱭᱟᱜ ᱰᱷᱮᱣ ᱠᱚ ᱥᱮ ᱨᱩᱣᱟᱹ ᱦᱟᱹᱥᱩ ᱠᱚ ᱦᱤᱡᱩᱜ ᱠᱟᱱ ᱨᱮ, ᱯᱨᱚᱵᱷᱩ ᱡᱤᱥᱩ ᱢᱟᱹᱥᱤ ᱵᱚᱱ ᱦᱚᱦᱚᱣᱟᱭ ᱠᱷᱟᱱᱮ ᱜᱚᱲᱚ ᱫᱟᱲᱮᱭᱟᱵᱚᱱᱟ᱾ ᱟᱨ ᱚᱱᱟ ᱤᱭᱟᱹᱛᱮ ᱡᱤᱥᱩ ᱢᱟᱹᱥᱤ ᱫᱚ ᱱᱚᱣᱟ ᱛᱮ ᱛᱮᱦᱮᱧᱟᱜ ᱯᱟᱴ ᱛᱮ ᱪᱮᱫ ᱟᱵᱚᱱ ᱠᱟᱱᱟ᱾ ᱪᱮᱞᱟ ᱠᱚᱫᱚ ᱠᱚ ᱢᱮᱛᱟᱭ ᱠᱟᱱᱟ, "ᱡᱚᱥᱟᱜ ᱠᱟᱱᱟ ᱵᱚᱱ, ᱵᱟᱢ ᱦᱮᱛᱟᱣᱟᱜ ᱠᱟᱱᱟ᱾" ᱟᱵᱚ ᱢᱩᱫᱽᱨᱮ ᱟᱹᱰᱤ ᱩᱛᱟᱹᱨ ᱦᱚᱲ ᱛᱤᱱᱨᱮ ᱢᱩᱥᱠᱤᱞᱟᱜ ᱨᱮᱵᱚᱱ ᱯᱟᱲᱟᱜ ᱠᱟᱱᱟ, ᱛᱤᱱᱨᱮ ᱨᱩᱣᱟᱹ ᱨᱮᱵᱚᱱ ᱯᱟᱲᱟᱜ ᱠᱟᱱᱟ, ᱛᱤᱱᱨᱮ ᱢᱩᱦᱤᱢ ᱨᱮᱵᱚᱱ ᱯᱟᱲᱟᱜ ᱠᱟᱱᱟ, ᱟᱨ ᱟᱸᱫᱮ ᱥᱟᱞᱮᱜ ᱠᱟᱱᱟ ᱵᱚᱱ, ᱱᱚᱝᱠᱟ ᱜᱮ ᱤᱥᱥᱚᱨ ᱵᱟᱵᱟ ᱥᱮ ᱡᱤᱥᱩ ᱢᱟᱹᱥᱤ ᱵᱚᱱ ᱢᱮᱛᱟᱭ ᱠᱟᱱᱟ, "ᱡᱚᱥᱟᱜ ᱠᱟᱱᱟᱞᱮ ᱟᱨ ᱟᱢ ᱫᱚ ᱵᱟᱢ ᱦᱮᱛᱟᱣᱟᱜ ᱠᱟᱱᱟ᱾" ᱢᱮᱱᱠᱷᱟᱱ ᱟᱢ ᱫᱚ ᱵᱟᱢ ᱦᱮᱛᱟᱣᱟᱜ ᱠᱟᱱᱟ᱾ ᱟᱥᱚᱠᱟᱭᱛᱮ ᱱᱤᱛᱟᱜ ᱚᱠᱛᱮ ᱱᱚᱣᱟ ᱫᱷᱟᱹᱨᱛᱤ ᱯᱩᱨᱤ ᱨᱮ ᱱᱚᱣᱟ ᱠᱳᱨᱳᱱᱟ ᱵᱷᱟᱭᱨᱟᱥ ᱥᱮ ᱱᱚᱣᱟ ᱢᱟᱦᱟᱢᱟᱨᱤ ᱦᱮᱡ ᱟᱠᱟᱱᱟ᱾ ᱦᱚᱲ ᱫᱚ ᱥᱟᱱᱟᱢ ᱦᱚᱲ ᱵᱚᱛᱚᱨ ᱨᱮ ᱢᱮᱱᱟᱜ ᱵᱚᱱᱟ᱾ ᱵᱩᱡᱷᱟᱹᱣ ᱫᱟᱵᱚᱱ ᱡᱤᱥᱩ ᱢᱟᱹᱥᱤ ᱫᱚᱭ ᱡᱟᱹᱯᱤᱫ ᱟᱠᱟᱫᱟ ᱟᱨ ᱵᱟᱭ ᱟᱸᱡᱚᱢᱮᱫ ᱛᱟᱵᱚᱱᱟ᱾ ᱟᱵᱚ ᱫᱚᱵᱚᱱ, ᱢᱟᱱᱣᱟ ᱠᱚᱫᱚ ᱵᱚᱱ ᱡᱚᱥᱟᱜ ᱠᱟᱱᱟ᱾ ᱱᱚᱝᱠᱟ ᱵᱩᱡᱷᱟᱹᱜ ᱠᱟᱱᱟ, ᱤᱥᱥᱚᱨ ᱵᱟᱵᱟ ᱫᱚᱭ ᱚᱠᱟᱭᱮᱱᱟ? ᱱᱚᱝᱠᱟ ᱵᱩᱡᱷᱟᱹᱜ ᱠᱟᱱᱟ, ᱡᱤᱥᱩ ᱢᱟᱹᱥᱤ ᱫᱚᱭ ᱚᱠᱟᱭᱮᱱᱟ? ᱡᱚᱛᱚ ᱦᱚᱲ ᱵᱚᱱ ᱱᱚᱥᱴᱚᱜ ᱞᱟᱹᱜᱤᱫᱚᱜ ᱠᱟᱱᱟ, ᱡᱚᱛᱚ ᱦᱚᱲ ᱵᱚᱱ ᱡᱚᱥᱟᱜ ᱞᱟᱹᱜᱤᱫ ᱠᱟᱱᱟ, ᱟᱨ ᱤᱥᱥᱚᱨ ᱵᱟᱵᱟ ᱫᱚ ᱵᱟᱭ ᱦᱮᱛᱟᱣᱟᱜ ᱠᱟᱱᱟ, ᱟᱵᱚᱱ ᱠᱟᱱᱟ᱾ ᱤᱥᱥᱚᱨ ᱵᱟᱵᱟ ᱫᱚ ᱵᱟᱭ ᱦᱮᱛᱟᱣ ᱵᱚᱱ ᱠᱟᱱᱟ, ᱱᱚᱝᱠᱟ ᱵᱩᱡᱷᱟᱹᱜ ᱠᱟᱱᱟ᱾ ᱪᱮᱞᱟ ᱠᱚᱫᱚ ᱚᱱᱠᱟᱱ ᱚᱠᱛᱮ ᱨᱮ ᱯᱨᱚᱵᱷᱩ ᱡᱤᱥᱩ ᱢᱟᱹᱥᱤ ᱠᱚ ᱵᱮᱨᱮᱫ ᱠᱮᱫᱮᱭᱟ ᱟᱨ ᱩᱱᱤ ᱫᱚ ᱚᱱᱟ ᱵᱤᱨ ᱵᱟᱶ ᱟᱨ ᱰᱷᱮᱣ ᱠᱚᱭ ᱛᱷᱤᱨ ᱦᱚᱪᱚ ᱠᱮᱫᱟ᱾ ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱫᱚ ᱵᱟᱭ ᱡᱟᱹᱯᱤᱫ ᱟᱠᱟᱫᱟ, ᱟᱵᱚ ᱥᱟᱶ ᱨᱮᱜᱮ ᱢᱮᱱᱟᱭᱟ᱾ ᱯᱟᱹᱦᱤᱞ ᱯᱟᱛᱨᱟᱥᱟᱜ ᱪᱤᱴᱷᱤ, ᱚᱱᱟ ᱨᱮᱱᱟᱜ ᱛᱮᱥᱟᱨᱟᱜ ᱦᱟᱹᱴᱤᱧ, 12 ᱟᱭᱟᱛ ᱨᱮᱭ ᱢᱮᱱᱫᱟ, "ᱮᱱᱛᱮ ᱯᱨᱚᱵᱷᱩᱣᱟᱜ ᱢᱮᱫ ᱫᱚ ᱫᱷᱚᱨᱚᱢ ᱦᱚᱲ ᱠᱚ ᱥᱮᱡ ᱢᱮᱱᱟᱜᱼᱟ, ᱟᱨ ᱩᱱᱤᱭᱟᱜ ᱞᱩᱛᱩᱨ ᱫᱚ ᱩᱱᱠᱩᱣᱟᱜ ᱱᱮᱦᱚᱨ ᱥᱮᱡ᱾" ᱤᱥᱥᱚᱨ ᱵᱟᱵᱟ ᱫᱚ, ᱯᱨᱚᱵᱷᱩ ᱫᱚ ᱛᱤᱥ ᱦᱚᱸ ᱵᱟᱭ ᱡᱟᱹᱯᱤᱫᱟ᱾ ᱤᱥᱥᱚᱨᱟᱜ ᱠᱟᱛᱷᱟᱭ ᱢᱮᱱᱫᱟ, ᱯᱨᱚᱵᱷᱩᱣᱟᱜ ᱢᱮᱫ ᱫᱚ ᱫᱷᱚᱨᱚᱢ ᱦᱚᱲ ᱠᱚ ᱥᱮᱡ ᱢᱮᱱᱟᱜᱼᱟ ᱟᱨ ᱩᱱᱤᱭᱟᱜ ᱞᱩᱛᱩᱨ ᱫᱚ ᱩᱱᱠᱩᱣᱟᱜ ᱱᱮᱦᱚᱨ ᱥᱮᱡ᱾ ᱢᱤᱢᱤᱫ ᱱᱮᱦᱚᱨ ᱥᱮ ᱠᱚᱭᱡᱚᱝ ᱥᱮ ᱵᱤᱱᱛᱤ ᱛᱤᱱᱟᱹᱜ ᱵᱚᱱ ᱵᱤᱱᱛᱤᱭᱮᱫ ᱠᱟᱱᱟ, ᱯᱨᱚᱵᱷᱩᱣᱟᱜ ᱞᱩᱛᱩᱨ ᱫᱚ ᱩᱱᱠᱩ ᱟᱵᱚ ᱥᱮᱡ ᱨᱮ ᱢᱮᱱᱟᱜᱼᱟ᱾ ᱡᱟᱹᱨᱩᱲ ᱠᱟᱱᱟ ᱦᱚᱦᱚᱣᱟᱭ ᱞᱟᱹᱜᱤᱫ, ᱡᱟᱹᱨᱩᱲ ᱠᱟᱱᱟ ᱵᱤᱱᱛᱤ ᱞᱟᱹᱜᱤᱫ, ᱡᱟᱹᱨᱩᱲ ᱠᱟᱱᱟ ᱱᱮᱦᱚᱨᱚᱜ ᱞᱟᱹᱜᱤᱫ, ᱡᱟᱹᱨᱩᱲ ᱠᱟᱱᱟ ᱠᱚᱭᱡᱚᱝ ᱞᱟᱹᱜᱤᱫ᱾ ᱥᱮᱨᱮᱧ ᱠᱚ ᱨᱮᱭᱟᱜ, ᱫᱟᱣᱩᱫ ᱥᱮᱨᱮᱧ ᱨᱮᱭᱟᱜ ᱯᱩᱛᱷᱤ 121ᱟᱜ ᱟᱭᱟᱛ ᱨᱮ, 121ᱟᱜ ᱦᱟᱹᱴᱤᱧ ᱨᱮᱭᱟᱜ 4ᱟᱜ ᱟᱭᱟᱛ ᱨᱮ ᱢᱮᱱᱮᱫ ᱠᱟᱱᱟ, "ᱧᱮᱞ ᱯᱮ, ᱵᱟᱝ ᱫᱩᱫᱽᱨᱩᱢᱤᱭᱟ ᱟᱨ ᱵᱟᱭ ᱡᱟᱹᱯᱤᱫᱟ ᱤᱥᱨᱟᱭᱮᱞ ᱠᱚᱨᱮᱱ ᱦᱚᱨ ᱦᱚᱭᱤᱡ ᱫᱚ᱾" ᱭᱟᱱᱤ ᱤᱥᱥᱚᱨ ᱵᱟᱵᱟ ᱫᱚ ᱵᱟᱝ ᱫᱩᱫᱽᱨᱩᱢᱤᱭᱟ ᱟᱨ ᱵᱟᱭ ᱡᱟᱹᱯᱤᱫᱟ᱾ ᱟᱨ ᱤᱥᱨᱟᱭᱮᱞ ᱠᱚᱨᱮᱱ ᱦᱚᱭ ᱫᱚ ᱢᱤᱢᱤᱫ ᱢᱟᱱᱣᱟ, ᱟᱵᱚ ᱫᱚᱵᱚᱱ ᱥᱟᱹᱨᱤ ᱱᱟᱣᱟ ᱤᱥᱨᱟᱭᱮᱞ ᱠᱚ ᱠᱟᱱᱟ ᱵᱚᱱ᱾ ᱟᱨ ᱟᱵᱚᱨᱮᱱ ᱦᱚᱨ ᱦᱚᱭᱤᱡ ᱫᱚ ᱤᱥᱥᱚᱨ ᱵᱟᱵᱟ ᱠᱟᱱᱟ᱾ ᱟᱨ ᱩᱱᱤ ᱫᱚ ᱵᱟᱭ ᱫᱩᱫᱽᱨᱩᱢᱟ ᱟᱨ ᱵᱟᱭ ᱡᱟᱹᱯᱤᱫᱟ᱾ ᱮᱠᱮᱱ ᱟᱵᱚ ᱫᱚ ᱱᱮᱦᱚᱨᱚᱜ ᱡᱟᱹᱨᱩᱲ ᱠᱟᱱᱟ, ᱮᱠᱮᱱ ᱟᱵᱚ ᱫᱚ ᱠᱚᱭᱡᱚᱝ ᱨᱮᱭᱟᱜ ᱡᱟᱹᱨᱩᱲ ᱠᱟᱱᱟ᱾ ᱟᱨ ᱩᱱᱤ ᱫᱚ ᱱᱚᱣᱟ ᱢᱩᱥᱠᱤᱞᱟᱜ ᱨᱮᱭᱟᱜ ᱰᱷᱮᱣ ᱠᱷᱚᱱ, ᱢᱩᱥᱠᱤᱞᱟᱜ ᱨᱮᱭᱟᱜ ᱵᱤᱨᱵᱟᱶ ᱠᱷᱚᱱ ᱨᱩᱠᱷᱤᱭᱟᱹ ᱵᱟᱧᱪᱟᱣ ᱵᱚᱱᱟ᱾ ᱡᱮᱥᱟᱭᱟ ᱱᱟᱵᱤ ᱨᱮᱭᱟᱜ ᱯᱩᱛᱷᱤ 59 ᱦᱟᱹᱴᱤᱧ ᱯᱟᱹᱦᱤᱞᱟ ᱟᱭᱟᱛ ᱨᱮ ᱢᱮᱱᱫᱟ, "ᱧᱮᱞ ᱯᱮ, ᱯᱨᱚᱵᱷᱩᱣᱟᱜ ᱛᱤ ᱫᱚ ᱵᱟᱝ ᱠᱷᱟᱴᱚᱣᱟ ᱟᱵᱚᱭ ᱵᱟᱧᱪᱟᱣ ᱵᱚᱱ ᱞᱟᱹᱜᱤᱫ, ᱟᱨ ᱩᱱᱤᱭᱟᱜ ᱞᱩᱛᱩᱨ ᱫᱚ ᱵᱟᱝ ᱜᱚᱫᱷᱲᱟᱣᱟ ᱟᱵᱚᱣᱟᱜ ᱟᱸᱡᱚᱢ ᱛᱟᱵᱚᱱ ᱞᱟᱹᱜᱤᱫ᱾" ᱤᱥᱥᱚᱨ ᱵᱟᱵᱟᱣᱟᱜ ᱛᱤ ᱫᱚ ᱵᱟᱝ ᱠᱷᱟᱴᱚᱣᱟ ᱢᱤᱢᱤᱫ ᱟᱵᱚ ᱵᱟᱧᱪᱟᱣ ᱵᱚᱱ ᱞᱟᱹᱜᱤᱫ, ᱟᱨ ᱩᱱᱤᱭᱟᱜ ᱞᱩᱛᱩᱨ ᱫᱚ ᱵᱟᱝ ᱜᱚᱫᱷᱲᱟᱣᱟ ᱟᱵᱚᱣᱟᱜ ᱟᱸᱡᱚᱢ ᱛᱟᱵᱚᱱ ᱞᱟᱹᱜᱤᱫ, ᱩᱱᱤᱭᱟᱜ ᱟᱵᱚᱣᱟᱜ ᱠᱚᱭ ᱡᱚᱝ ᱟᱸᱡᱚᱢ ᱞᱟᱹᱜᱤᱫ, ᱟᱵᱚᱣᱟᱜ ᱱᱮᱦᱚᱨ ᱟᱸᱡᱚᱢ ᱞᱟᱹᱜᱤᱫ ᱫᱚ ᱩᱱᱤᱭᱟᱜ ᱞᱩᱛᱩᱨ ᱫᱚ ᱵᱟᱝ ᱜᱚᱫᱷᱲᱟᱣᱟ᱾ ᱚᱱᱟ ᱤᱭᱟᱹᱛᱮ ᱡᱟᱹᱨᱩᱲ ᱠᱟᱱᱟ ᱤᱥᱥᱚᱨ ᱵᱟᱵᱟ ᱦᱚᱦᱚᱣᱟᱭ ᱞᱟᱹᱜᱤᱫ, ᱤᱥᱥᱚᱨ ᱵᱟᱵᱟ ᱱᱮᱦᱚᱨᱟᱭ ᱡᱟᱹᱨᱩᱲ ᱠᱟᱱᱟ ᱱᱚᱣᱟ ᱠᱚ ᱚᱠᱛᱮ ᱨᱮ᱾ ᱯᱨᱚᱵᱷᱩ ᱨᱮ ᱥᱟᱱᱟᱢ ᱠᱚ ᱱᱤᱛ ᱫᱚ ᱚᱠᱛᱮ ᱠᱟᱱᱟ ᱤᱥᱥᱚᱨ ᱵᱟᱵᱟ ᱴᱷᱮᱱ ᱠᱚᱭ ᱡᱚᱝ ᱞᱟᱹᱜᱤᱫ, ᱩᱱᱤ ᱦᱚᱦᱚᱣᱟᱭ ᱞᱟᱹᱜᱤᱫ᱾ ᱡᱩᱫᱤ ᱨᱚᱲ ᱛᱮ ᱵᱤᱨ ᱵᱟᱢᱮ ᱛᱷᱤᱨ ᱦᱚᱪᱚ ᱠᱮᱫ ᱠᱷᱟᱡ, ᱨᱚᱲ ᱛᱮ ᱰᱷᱮᱣ ᱠᱚ ᱛᱷᱤᱨ ᱮᱱᱟ, ᱨᱚᱲ ᱛᱮ ᱥᱤᱨᱡᱚᱱ ᱦᱩᱭᱱᱟ, ᱱᱚᱣᱟ ᱠᱳᱨᱳᱱᱟ ᱵᱷᱟᱭᱨᱟᱥ ᱦᱚᱸ, ᱱᱚᱣᱟ ᱢᱟᱦᱟᱢᱟᱨᱤ ᱦᱚᱸ ᱚᱱᱠᱟ ᱜᱮ ᱩᱱᱤᱭᱟᱜ ᱨᱚᱲ ᱛᱮ ᱪᱟᱵᱟᱜᱼᱟ᱾ ᱮᱠᱮᱱ ᱟᱵᱚ ᱵᱚᱱ ᱦᱚᱦᱚᱣᱟᱭ ᱨᱮᱭᱟᱜ ᱡᱟᱹᱨᱩᱲ ᱠᱟᱱᱟ᱾ ᱱᱚᱝᱠᱟᱱ ᱢᱚᱦᱟᱢᱟᱨᱤ ᱨᱮᱭᱟᱜ ᱵᱤᱨ ᱵᱟᱢ ᱚᱠᱛᱮ ᱨᱮ ᱱᱚᱣᱟ ᱵᱚᱱ ᱟᱴᱠᱟᱨ ᱢᱟ, ᱡᱤᱥᱩ ᱟᱵᱚ ᱥᱟᱶ ᱨᱮ ᱢᱮᱱᱟᱭᱟ᱾ ᱱᱚᱣᱟ ᱟᱹᱰᱤ ᱡᱟᱹᱨᱩᱲ ᱜᱮᱭᱟ᱾ ᱩᱱᱤ ᱵᱚᱱ ᱟᱴᱠᱟᱨᱟ, ᱯᱨᱚᱵᱷᱩ ᱡᱤᱥᱩ ᱢᱟᱹᱥᱤ ᱟᱵᱚ ᱥᱟᱶ ᱨᱮ ᱢᱮᱱᱟᱭᱟ, ᱪᱮᱫ ᱞᱮᱠᱟ ᱪᱮᱞᱟ ᱠᱚ ᱥᱟᱶᱛᱮ ᱛᱟᱦᱮᱸ ᱠᱟᱱᱟ, ᱟᱨ ᱟᱵᱚ ᱜᱚᱲᱚ ᱟᱵᱚᱱ ᱞᱟᱹᱜᱤᱫ ᱡᱟᱣᱜᱮ ᱟᱵᱚ ᱥᱟᱶ ᱨᱮ ᱢᱮᱱᱟᱭᱟ᱾ ᱡᱤᱥᱩ ᱢᱟᱹᱥᱤ ᱨᱮᱱ ᱪᱮᱞᱟ ᱠᱚᱨᱮ ᱩᱱᱤ ᱨᱮᱱ ᱥᱟᱶ ᱨᱮ ᱟᱭᱢᱟ ᱫᱤᱱ ᱠᱚ ᱛᱟᱦᱮᱸ ᱠᱟᱱᱟ᱾ ᱡᱤᱥᱩ ᱢᱟᱹᱥᱤ ᱥᱟᱶ ᱛᱮᱠᱚ ᱠᱟᱹᱢᱤ ᱠᱟᱱ ᱛᱟᱦᱮᱱᱟ᱾ ᱩᱱᱠᱩ ᱥᱟᱢᱟᱝ ᱨᱮ ᱟᱹᱰᱤ ᱩᱛᱟᱹᱨ ᱦᱟᱦᱟᱲᱟᱣᱟᱜ ᱠᱚᱭ ᱠᱟᱹᱢᱤ ᱞᱮᱫᱟ ᱪᱮᱞᱟ ᱠᱚ ᱥᱟᱢᱟᱝ ᱨᱮ᱾ ᱧᱮᱞ ᱞᱮᱫᱟ ᱠᱚ, ᱮᱱ ᱦᱚᱸᱠᱚ ᱵᱚᱛᱚᱨ ᱮᱱᱟ᱾ ᱟᱵᱚ ᱢᱟ ᱟᱹᱰᱤ ᱢᱟᱨᱮ ᱵᱤᱥᱣᱟᱹᱥᱤ ᱠᱟᱱᱟ ᱵᱚᱱ, ᱟᱵᱚ ᱦᱚᱸ ᱟᱹᱰᱤ ᱢᱟᱨᱮ ᱤᱥᱟᱹᱭ ᱦᱚᱲ ᱠᱟᱱᱟ ᱵᱚᱱ᱾ ᱮᱱᱛᱮ ᱢᱮᱱᱠᱷᱟᱱ ᱮᱱᱦᱚᱸ ᱱᱚᱣᱟ ᱢᱚᱦᱟᱢᱟᱨᱤ ᱚᱠᱛᱮ ᱨᱮ ᱪᱮᱞᱟ ᱞᱮᱠᱟ ᱵᱚᱱ ᱵᱚᱛᱚᱨᱚᱜ ᱠᱟᱱᱟ᱾ ᱟᱵᱚ ᱦᱩᱫᱤᱥ ᱫᱟ, ᱟᱵᱚ ᱵᱚᱱ ᱡᱚᱥᱟᱜ ᱠᱟᱱᱟ, ᱟᱨ ᱡᱤᱥᱩ ᱢᱟᱹᱥᱤ ᱫᱚ ᱵᱟᱭ ᱦᱮᱛᱟᱣ ᱟᱵᱚᱱ ᱠᱟᱱᱟ᱾ ᱟᱵᱚ ᱵᱚᱱ ᱜᱩᱡᱩᱜ ᱦᱚᱨ ᱥᱮᱫ ᱨᱮ ᱢᱮᱱᱟᱜ ᱵᱚᱱᱟ, ᱵᱚᱛᱚᱨ ᱨᱮ ᱢᱮᱱᱟᱜ ᱵᱚᱱᱟ᱾ ᱤᱥᱥᱚᱨ ᱵᱟᱵᱟ ᱫᱚ ᱵᱟᱭ ᱦᱮᱛᱟᱣ ᱟᱵᱚᱱ ᱠᱟᱱᱟ᱾ ᱢᱤᱢᱤᱫ ᱵᱤᱥᱣᱟᱹᱥᱤ ᱠᱚ ᱩᱱᱤ ᱦᱩᱰᱤᱧ ᱪᱮᱬᱮ ᱞᱮᱠᱟ, ᱚᱱᱟ ᱚᱠᱚᱭ ᱫᱚ ᱚᱱᱟ ᱡᱟᱭᱜᱟ ᱨᱮ ᱟᱹᱰᱤ ᱥᱩᱞᱩᱠ ᱨᱮ ᱠᱟᱛᱮ ᱡᱟᱹᱯᱤᱫ ᱟᱠᱟᱫᱟ, ᱩᱱᱤᱭᱟᱜ ᱚᱱᱟ ᱡᱟᱞᱟᱯᱩᱨᱤ ᱨᱮ ᱰᱷᱮᱣ ᱠᱚ ᱛᱟᱦᱮᱸ ᱠᱟᱱ ᱨᱮᱦᱚᱸ, ᱪᱮᱛᱟᱱ ᱨᱮ ᱦᱮᱸᱫᱮ ᱨᱤᱢᱤᱞ ᱩᱰᱟᱹᱣ ᱵᱟᱲᱟᱭ ᱠᱟᱱ ᱛᱟᱦᱮᱸ ᱨᱮᱦᱚᱸ, ᱚᱱᱠᱟᱜᱮ ᱟᱵᱚ ᱵᱮᱲᱦᱟᱭ ᱛᱮ ᱥᱮ ᱜᱚᱴᱟ ᱫᱤᱥᱚᱢ ᱨᱮ ᱵᱤᱪᱠᱚᱢ ᱯᱩᱨᱟᱹ ᱫᱷᱟᱹᱨᱛᱤ ᱯᱩᱨᱤ ᱨᱮ ᱱᱚᱣᱟ ᱢᱚᱦᱟᱢᱟᱨᱤ ᱨᱮ ᱟᱭᱢᱟ ᱵᱤᱨᱵᱟᱶ ᱞᱮᱠᱟ ᱦᱮᱡ ᱟᱠᱟᱱᱟ᱾ ᱱᱚᱣᱟ ᱢᱚᱦᱟᱢᱟᱨᱤ, ᱱᱚᱣᱟ ᱠᱳᱨᱳᱱᱟ ᱵᱷᱟᱭᱨᱟᱥ ᱛᱮ ᱵᱚᱛᱚᱨ ᱢᱮᱱᱟᱜ ᱵᱚᱱᱟ, ᱢᱮᱱᱠᱷᱟᱱ ᱡᱟᱹᱨᱩᱲ ᱠᱟᱱᱟ ᱯᱨᱚᱵᱷᱩ ᱡᱤᱥᱩ ᱢᱟᱹᱥᱤ ᱦᱚᱦᱚᱣᱟᱭ ᱞᱟᱹᱜᱤᱫ᱾ ᱟᱨ ᱯᱨᱚᱵᱷᱩ ᱡᱤᱥᱩ ᱢᱟᱹᱥᱤ ᱫᱚ ᱟᱵᱚ ᱥᱟᱱᱟᱢ ᱠᱚ ᱚᱱᱟ ᱠᱷᱚᱱᱮ ᱵᱟᱧᱪᱟᱣ ᱵᱚᱱᱟ ᱟᱨ ᱚᱱᱟ ᱠᱷᱚᱱᱮ ᱨᱩᱠᱷᱤᱭᱟᱹ ᱵᱚᱱᱟ᱾ ᱟᱨ ᱩᱱᱤ ᱫᱚ ᱠᱚᱭ ᱡᱚᱝ ᱟᱸᱡᱚᱢᱤᱡ ᱠᱟᱱᱟᱭ᱾ ᱟᱨ ᱚᱱᱟ ᱤᱭᱟᱹᱛᱮ ᱥᱟᱱᱟᱢ ᱠᱚ ᱩᱱᱤ ᱴᱷᱮᱱ ᱵᱚᱱ ᱴᱮᱦᱟᱴᱚᱜ ᱢᱟ, ᱩᱱᱤ ᱨᱮᱵᱚᱱ ᱵᱷᱚᱨᱥᱟᱜ ᱢᱟ, ᱟᱨ ᱩᱱᱤ ᱵᱚᱱ ᱱᱮᱦᱚᱨᱟᱭ ᱢᱟ ᱟᱨ ᱵᱚᱱ ᱠᱚᱭ ᱡᱚᱝ ᱢᱟ ᱡᱮ ᱯᱨᱚᱵᱷᱩ ᱡᱤᱥᱩ ᱢᱟᱹᱥᱤ ᱫᱚ ᱟᱵᱚ ᱥᱟᱱᱟᱢ ᱠᱚᱭ ᱨᱩᱠᱷᱤᱭᱟᱹ ᱵᱚᱱᱟ᱾ ᱯᱨᱚᱵᱷᱩ ᱟᱯᱮ ᱥᱟᱱᱟᱢ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱮ ᱥᱟᱱᱟᱢ ᱫᱟᱭᱟ ᱢᱟᱭᱟ ᱛᱮ ᱯᱮᱨᱮᱡ ᱤᱥᱚᱨ ᱵᱟᱵᱟ, ᱟᱢ ᱴᱷᱮᱱ ᱞᱮ ᱥᱩᱨ ᱠᱟᱱᱟ ᱯᱨᱚᱵᱷᱩ ᱤᱥᱚᱨ᱾ ᱟᱨ ᱱᱚᱣᱟ ᱚᱠᱛᱮ ᱨᱮ ᱯᱩᱨᱟᱹ ᱫᱷᱟᱹᱨᱛᱤ ᱯᱩᱨᱤ ᱨᱮ ᱢᱟᱱᱣᱟ ᱠᱚ ᱟᱹᱰᱤ ᱵᱚᱛᱚᱨ ᱨᱮ ᱢᱮᱱᱟᱜ ᱞᱮᱭᱟ᱾ ᱟᱨ ᱟᱥᱚᱠᱟᱭᱛᱮ ᱱᱚᱣᱟ ᱠᱳᱨᱳᱱᱟ ᱢᱚᱦᱟᱢᱟᱨᱤ ᱟᱨ ᱱᱚᱣᱟ ᱵᱷᱟᱭᱨᱟᱥ ᱦᱚᱛᱮᱛᱮ ᱯᱨᱚᱵᱷᱩ ᱟᱹᱰᱤ ᱩᱛᱟᱹᱨ ᱢᱟᱱᱣᱟ ᱠᱚ ᱱᱚᱣᱟ ᱨᱮ ᱠᱚ ᱯᱟᱲᱟᱣ ᱟᱠᱟᱱᱟ᱾ ᱩᱱᱠᱩ ᱞᱟᱹᱜᱤᱫ ᱞᱮ ᱵᱤᱱᱛᱤᱭᱮᱫ ᱠᱟᱱᱟ, ᱱᱮᱦᱚᱨᱚᱜ ᱠᱟᱱᱟᱞᱮ, ᱩᱱᱠᱩ ᱯᱨᱚᱵᱷᱩ ᱵᱩᱜᱤ ᱠᱚᱢ᱾ ᱟᱨ ᱩᱱᱠᱩ ᱵᱩᱜᱤ ᱠᱚ ᱞᱟᱹᱜᱤᱫ ᱠᱚ ᱠᱟᱹᱢᱤᱭᱮᱫ ᱠᱟᱱ ᱛᱤᱱᱟᱹᱜ ᱢᱮᱱᱟᱜ ᱠᱚᱣᱟ, ᱩᱱᱠᱩ ᱥᱟᱱᱟᱢ ᱦᱚᱸ ᱯᱨᱚᱵᱷᱩ ᱟᱢᱟᱜ ᱫᱟᱲᱮ ᱮᱢᱟᱣ ᱠᱚᱢᱮ, ᱡᱮᱢᱚᱱ ᱤᱥᱚᱨ ᱵᱟᱵᱟ ᱩᱱᱠᱩ ᱠᱚ ᱵᱩᱜᱤ ᱫᱟᱲᱮᱭᱟᱠᱚ᱾ ᱟᱨ ᱵᱤᱥᱮᱥ ᱠᱟᱭ ᱞᱮ ᱠᱚᱭᱮᱜ ᱠᱟᱱᱟ, ᱱᱮᱦᱚᱨᱚᱜ ᱠᱟᱱᱟᱞᱮ ᱡᱮ ᱱᱚᱣᱟ ᱥᱤᱨᱡᱚᱱ ᱫᱚ ᱯᱨᱚᱵᱷᱩ ᱤᱥᱚᱨ ᱟᱢᱟᱜ ᱠᱟᱱ ᱜᱮᱭᱟ ᱟᱨ ᱨᱚᱲ ᱛᱮᱢ ᱵᱮᱱᱟᱣ ᱠᱮᱫᱟ᱾ ᱚᱱᱠᱟᱜᱮ ᱱᱚᱣᱟ ᱠᱳᱨᱳᱱᱟ ᱵᱷᱟᱭᱨᱟᱥ ᱦᱚᱸ ᱯᱨᱚᱵᱷᱩ ᱤᱥᱚᱨ ᱵᱟᱵᱟ ᱨᱚᱲ ᱛᱮ ᱪᱟᱵᱟ ᱦᱚᱪᱚᱭ ᱢᱮ, ᱨᱚᱲ ᱛᱮ ᱱᱚᱣᱟ ᱵᱷᱟᱭᱨᱟᱥ ᱠᱚ ᱪᱟᱵᱟᱜ᱾ ᱟᱨ ᱱᱚᱣᱟ ᱫᱚ ᱯᱨᱚᱵᱷᱩ ᱤᱥᱚᱨ ᱡᱚᱛᱚ ᱢᱟᱱᱣᱟ ᱱᱚᱣᱟ ᱫᱷᱟᱹᱨᱛᱤ ᱯᱩᱨᱤ ᱨᱮ ᱥᱩᱞᱩᱠ ᱞᱮ ᱟᱴᱠᱟᱨ ᱫᱟᱲᱮᱭᱟᱜ᱾ ᱟᱨ ᱥᱚᱸᱜᱮ ᱛᱮ ᱤᱥᱚᱨ ᱵᱟᱵᱟ ᱞᱮ ᱠᱚᱭᱮᱫ ᱠᱟᱱᱟ, ᱟᱢ ᱫᱚ ᱟᱢᱟᱜ ᱩᱨᱜᱟᱹᱱ ᱟᱨ ᱢᱩᱴᱷᱟᱹᱱ ᱨᱮ ᱟᱢᱟᱜ ᱛᱤ ᱨᱮ ᱢᱟᱱᱣᱟ ᱠᱚᱫᱚᱢ ᱥᱤᱨᱡᱟᱹᱣ ᱟᱠᱟᱫ ᱞᱮᱭᱟ᱾ ᱚᱱᱟ ᱤᱭᱟᱹᱛᱮ ᱟᱢᱟᱜ ᱛᱤ ᱛᱮ ᱥᱤᱨᱡᱟᱹᱣ ᱟᱠᱟᱱ ᱞᱮ ᱢᱟᱱᱣᱟ ᱯᱨᱚᱵᱷᱩ ᱤᱥᱚᱨ ᱵᱟᱵᱟ, ᱱᱚᱣᱟ ᱫᱷᱟᱹᱨᱛᱤ ᱯᱩᱨᱤ ᱨᱮ ᱛᱤᱱᱟᱹᱜ ᱢᱮᱱᱟᱜ ᱠᱚᱣᱟ, ᱥᱟᱱᱟᱢ ᱠᱚ ᱵᱟᱧᱪᱟᱣ ᱞᱮᱢ᱾ ᱟᱨ ᱟᱢ ᱴᱷᱮᱱ ᱞᱮ ᱴᱮᱦᱟᱴᱚᱜ ᱠᱟᱱᱟ, ᱟᱢ ᱞᱮ ᱦᱩᱭ ᱫᱟᱲᱮᱭᱟᱜᱼᱟ ᱯᱨᱚᱵᱷᱩ ᱵᱟᱞᱮ ᱱᱮᱦᱚᱨ ᱫᱟᱲᱮᱭᱟᱫ ᱢᱮᱭᱟ, ᱦᱩᱭ ᱫᱟᱲᱮᱭᱟᱜᱼᱟ ᱯᱨᱚᱵᱷᱩ ᱵᱟᱞᱮ ᱠᱚᱭ ᱫᱟᱲᱮᱭᱟᱫ ᱢᱮᱭᱟ, ᱢᱮᱱᱠᱷᱟᱱ ᱱᱤᱛ ᱞᱮ ᱛᱮᱦᱮᱧ ᱞᱮ ᱠᱚᱭᱮᱜ ᱠᱟᱱᱟ᱾ ᱟᱨ ᱱᱚᱣᱟ ᱠᱟᱛᱷᱟ ᱠᱚᱛᱮ ᱟᱢ ᱨᱮ ᱵᱷᱚᱨᱥᱟ ᱩᱨᱤᱡ ᱨᱮᱭᱟᱜ ᱫᱟᱲᱮ ᱮᱢᱟᱣᱞᱮ ᱢᱮ᱾ ᱟᱨ ᱞᱮ ᱵᱟᱰᱟᱭ ᱜᱮᱭᱟ ᱯᱨᱚᱵᱷᱩ, ᱟᱞᱮᱢ ᱦᱮᱛᱟᱣ ᱞᱮ ᱠᱟᱱ ᱜᱮᱭᱟ, ᱟᱞᱮᱢ ᱟᱸᱡᱚᱢᱮᱫ ᱞᱮᱭᱟ᱾ ᱟᱨ ᱯᱨᱚᱵᱷᱩ, ᱱᱚᱥᱴᱚᱜ ᱠᱷᱚᱱᱮᱢ ᱵᱟᱧᱪᱟᱣ ᱞᱮᱭᱟ᱾ ᱥᱟᱱᱟᱢ ᱠᱚ ᱱᱚᱣᱟ ᱠᱚᱭ ᱡᱚᱝ ᱨᱮᱞᱮ ᱥᱮᱞᱮᱫ ᱟᱠᱟᱱ ᱟᱨ ᱚᱠᱚᱭ ᱵᱟᱠᱚ ᱥᱮᱞᱮᱫ ᱫᱟᱲᱮ ᱟᱠᱟᱫ, ᱩᱱᱠᱩ ᱦᱚᱸ ᱯᱨᱚᱵᱷᱩ ᱱᱚᱣᱟ ᱢᱚᱦᱟᱢᱟᱨᱤ ᱠᱷᱚᱱ ᱵᱟᱧᱪᱟᱣ ᱞᱮᱢ᱾ ᱠᱚᱭᱮᱜ ᱫᱟᱲᱟᱱ ᱵᱟᱵᱟᱧᱪᱟᱣᱤᱡ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱤᱱ᱾ ᱥᱟᱱᱟᱢ ᱠᱚ ᱡᱚᱦᱟᱨ᱾